अरे यार, मैं कैसे कहूँ? ᱜᱟᱛᱮ ᱠᱚ, ᱛᱮᱦᱮᱧ ᱫᱚ ᱤᱧ ᱫᱚ ᱛᱟᱵᱚᱱ ᱵᱟᱹᱫᱤᱧ ᱥᱮᱱ ᱞᱮᱱ ᱛᱟᱦᱮᱸᱫ ᱛᱚᱲᱟ ᱛᱩᱫ᱾ ᱛᱮᱦᱮᱧ ᱫᱚ ᱵᱷᱤᱰᱤᱭᱳ ᱫᱚ ᱵᱟᱹᱧ ᱵᱮᱱᱟᱣ ᱞᱟᱜ ᱜᱮ ᱛᱟᱦᱮᱸᱫ, ᱱᱤᱛᱚᱜ ᱱᱟᱦᱟᱜ ᱤᱧ ᱟᱨᱟᱢᱵᱚ ᱜᱚᱫ ᱟᱠᱟᱫᱼᱟ᱾ ᱡᱟᱦᱟᱸ ᱜᱮ ᱵᱟᱨ ᱯᱮ ᱯᱚᱫ ᱟᱯᱮ ᱠᱚ ᱥᱟᱞᱟᱜ ᱤᱧ ᱨᱚᱯᱚᱲ ᱵᱟᱲᱟ ᱧᱚᱜᱚᱜᱼᱟ᱾ ᱦᱚᱞᱟ ᱦᱚᱸ ᱛᱟᱵᱚᱱ ᱵᱷᱤᱰᱤᱭᱳ ᱵᱟᱹᱧ ᱟᱹᱜᱩ ᱞᱮᱫ ᱛᱟᱦᱮᱸᱫ, ᱢᱤᱫᱴᱟᱝ ᱫᱟᱫᱟ ᱛᱟᱹᱠᱤᱱ ᱦᱚᱸ ᱨᱟᱡᱽ ᱥᱳᱱᱤᱭᱟ ᱵᱞᱚᱜᱥ, ᱩᱱᱠᱤᱱ ᱠᱤᱱ ᱠᱚᱢᱮᱱᱴ ᱠᱟᱫᱟ, ᱵᱷᱤᱰᱤᱭᱳ ᱠᱚᱫᱚ ᱵᱟᱝ ᱦᱤᱡᱩᱜ ᱠᱟᱱᱟ ᱪᱤᱠᱟᱛᱮ? ᱟᱨ ᱫᱟᱫᱟ, ᱟᱫᱚ ᱦᱚᱞᱟ ᱢᱟ ᱵᱷᱤᱰᱤᱭᱳ ᱦᱚᱸ ᱛᱟᱵᱚᱱ ᱵᱟᱹᱧ ᱵᱮᱱᱟᱣ ᱞᱟᱜ ᱛᱟᱦᱮᱸᱫ, ᱟᱨ ᱛᱮᱦᱮᱧ ᱦᱚᱸ ᱵᱟᱹᱧ ᱵᱮᱱᱟᱣ ᱞᱟᱜ ᱜᱮ ᱛᱟᱦᱮᱸᱫ᱾ ᱱᱤᱛᱚᱜ ᱮᱱᱟ ᱱᱟᱦᱟᱜ ᱤᱧ ᱛᱚᱨᱚ ᱜᱚᱫᱚᱜ ᱠᱟᱱᱟ᱾ ᱟᱨ ᱚᱸᱰᱮ ᱦᱩᱱᱟᱹᱝ ᱵᱮᱱᱟᱣ ᱜᱟᱱᱚᱜ ᱜᱮᱭᱟ, ᱟᱹᱰᱤ ᱢᱚᱡᱽ ᱢᱚᱡᱽ ᱦᱩᱱᱟᱹᱝ᱾ ᱟᱫᱚ ᱫᱟᱜᱮᱜᱼᱟ ᱥᱮ ᱡᱷᱤᱯᱤᱨ ᱡᱷᱤᱯᱤᱨ, ᱵᱟᱠᱷᱟᱱ ᱫᱚ ᱦᱩᱱᱟᱹᱝ ᱛᱤᱱᱟᱹᱜ ᱪᱚᱨᱚᱠ ᱥᱚᱲᱚᱭ ᱥᱚᱲᱚᱭ ᱛᱚᱲᱟ ᱞᱤᱧ ᱛᱩᱫᱮᱜᱼᱟ ᱦᱩᱱᱟᱹᱝ᱾ ᱟᱹᱰᱤ ᱪᱚᱨᱚᱠ ᱡᱷᱤᱯᱤᱨ ᱡᱷᱤᱯᱤᱨᱮ ᱫᱟᱜᱮᱜᱼᱟ, ᱟᱹᱰᱤ ᱪᱚᱨᱚᱠᱮ ᱦᱚᱭᱮᱜᱼᱟ᱾ ᱩᱱ ᱥᱚᱢᱚᱭ ᱦᱩᱱᱟᱹᱝ ᱛᱚᱲᱟ ᱛᱩᱫ ᱨᱮᱱᱟᱜ ᱵᱷᱤᱰᱤᱭᱳ ᱦᱩᱱᱟᱹᱝ ᱵᱮᱱᱟᱣ ᱞᱮᱠᱷᱟᱱ ᱫᱚ ᱟᱹᱰᱤ ᱢᱚᱡᱽ ᱦᱩᱭ ᱠᱚᱜᱼᱟ᱾ ᱟᱨ ᱠᱷᱟᱨᱟᱯ ᱨᱮᱱᱟᱜ ᱥᱚᱢᱵᱷᱟᱵᱚᱱᱟ ᱡᱟᱫᱟ ᱢᱮᱱᱟᱜᱼᱟ ᱟᱹᱱᱤᱡ, ᱚᱱᱟ ᱠᱷᱟᱹᱛᱤᱨ ᱛᱮ ᱫᱟᱜ ᱠᱚᱨᱮ ᱫᱚ ᱵᱷᱤᱰᱤᱭᱳ ᱵᱟᱹᱞᱤᱧ ᱵᱮᱱᱟᱣᱮᱫᱼᱟ ᱞᱤᱧ᱾ ᱵᱟᱠᱷᱟᱱ ᱫᱚ ᱩᱱ ᱡᱚᱠᱷᱟᱜ ᱛᱚᱲᱟ ᱛᱩᱫ ᱥᱚᱢᱚᱭ ᱟᱨ ᱟᱹᱰᱤ ᱢᱚᱡᱟ ᱢᱚᱡᱟ ᱦᱚᱸᱞᱤᱧ ᱠᱟᱛᱷᱟᱭᱮᱫᱼᱟ ᱞᱤᱧ᱾ ᱥᱚᱛᱚ ᱥᱚᱛᱚ ᱠᱟᱛᱷᱟᱧ ᱞᱟᱹᱭᱮᱫᱼᱟ, ᱦᱳᱭ ᱪᱮ? ᱦᱮᱸ, ᱠᱮᱢᱨᱟ ᱥᱟᱢᱱᱟ ᱨᱮᱫᱚ ᱨᱚᱲ ᱵᱟᱝ ᱚᱰᱚᱠᱚᱜᱼᱟ, ᱟᱨ ᱱᱚᱝᱠᱟ ᱯᱷᱟᱸᱠᱟ ᱴᱟᱭᱤᱢ ᱨᱮ ᱨᱚᱯᱚᱲ ᱢᱮ, ᱟᱹᱰᱤ ᱢᱚᱡᱽ ᱪᱮᱫ ᱪᱮᱫ ᱠᱚᱪᱚᱝ ᱦᱟᱱᱟ ᱱᱟᱣᱟ ᱠᱷᱟᱹᱞᱤ ᱚᱰᱚᱠᱚᱜᱼᱟ, ᱠᱷᱟᱹᱞᱤ ᱞᱟᱸᱫᱟ ᱠᱷᱟᱡ ᱮᱢ ᱞᱟᱸᱫᱟᱭᱟ, ᱞᱟᱸᱫᱟ ᱛᱮ ᱞᱟᱡ ᱠᱚ ᱦᱟᱹᱥᱩ ᱩᱛᱟᱹᱨ ᱢᱮᱭᱟ, ᱚᱱᱠᱟᱱ ᱢᱚᱡᱟ ᱢᱚᱡᱟ ᱠᱟᱛᱷᱟ ᱞᱤᱧ ᱠᱟᱛᱷᱟᱭᱟ᱾ ᱦᱮᱸ ᱛᱚ ᱥᱟᱱᱟᱢ ᱠᱚᱜᱮ ᱡᱚᱦᱟᱨ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱯᱮ ᱛᱟᱦᱮᱸ ᱠᱚᱜᱼᱟ, ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱥᱟᱶᱛᱮ ᱤᱧ ᱢᱟ, ᱪᱮᱫ ᱤᱧ ᱞᱟᱹᱭᱟ, ᱵᱟᱹᱫᱽ ᱠᱟᱹᱢᱤ ᱨᱮ ᱫᱷᱩᱞᱩᱭ ᱫᱷᱩᱯᱩᱭ ᱛᱮ ᱵᱟᱨᱚᱧ ᱵᱟᱡᱟᱣ ᱪᱟᱵᱟᱭᱮᱱᱟ, ᱨᱚᱦᱚᱲ ᱥᱩᱠᱟᱹ ᱞᱮᱠᱟ ᱟᱨᱦᱚᱸ ᱨᱚᱦᱚᱲ ᱡᱚᱡᱚ ᱞᱮᱠᱟ ᱴᱷᱚᱯᱚ ᱴᱷᱚᱯᱚ᱾ ᱟᱨ ᱱᱤᱛᱚᱜ ᱫᱚ ᱱᱟᱦᱟᱜ ᱯᱟᱞᱮᱱ ᱴᱟᱭᱤᱢ ᱫᱚ ᱛᱤᱱᱟᱹᱜ ᱪᱚ ᱵᱟᱹᱧ ᱵᱟᱲᱟᱭᱟ᱾ ᱮᱱᱟᱝ ᱛᱤᱱ ᱡᱚᱠᱷᱚᱱ ᱵᱟᱹᱫᱽ ᱠᱷᱚᱱᱟᱜ ᱞᱤᱧ ᱵᱮᱨᱮᱫ ᱮᱱᱟ ᱟᱭᱳ ᱥᱟᱞᱟᱜ, ᱩᱱ ᱡᱚᱠᱷᱚᱱ ᱫᱚ 5ᱴᱟ ᱵᱟᱡᱟᱣ ᱞᱮᱱ ᱛᱟᱦᱮᱸᱫ, ᱟᱨ ᱱᱤᱛᱚᱜ ᱫᱚ ᱛᱤᱱᱟᱹᱜ ᱪᱚᱝ ᱦᱩᱭᱩᱜ ᱠᱟᱱᱟ ᱵᱟᱹᱧ ᱞᱟᱹᱭ ᱫᱟᱲᱮᱭᱟᱜ ᱠᱟᱱᱟ᱾ ᱯᱨᱟᱭ ᱯᱟᱞᱮᱱᱚᱜ ᱵᱮᱲᱟ ᱠᱚᱫᱚ ᱵᱟᱹᱭ ᱵᱟᱹᱭ ᱛᱮ ᱦᱟᱹᱥᱩᱨᱚᱜ ᱠᱟᱱ ᱜᱮᱭᱟ ᱯᱟᱞᱮᱱᱚᱜ, ᱱᱚᱜᱼᱚ ᱱᱚᱝᱠᱟ ᱱᱟᱦᱟᱜ᱾ ᱟᱫᱚ ᱤᱱᱠᱟᱹ ᱱᱟᱥᱮ ᱱᱟᱥᱮ ᱢᱟᱨᱥᱟᱞ ᱢᱟᱨᱥᱟᱞ ᱧᱮᱧᱮᱞ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱟᱞᱮ ᱠᱟᱫᱚ ᱯᱚᱲᱥᱟ ᱨᱮᱱᱟᱜ ᱠᱩᱞᱦᱤ ᱯᱩᱨᱟᱹ ᱥᱟᱸᱡ ᱥᱩᱸᱡ ᱯᱷᱟᱸᱠᱟ᱾ ᱟᱨ ᱤᱧ ᱫᱚ ᱛᱟᱵᱚᱱ ᱱᱚᱜᱼᱚᱭ 10 ᱴᱟᱠᱟᱧ ᱟᱹᱜᱩ ᱟᱠᱟᱫᱼᱟ ᱱᱟᱦᱟᱜ, ᱞᱟᱹᱰᱩ ᱡᱚᱢᱤᱧ ᱦᱮᱡ ᱟᱠᱟᱱᱟ᱾ ᱛᱮᱦᱮᱧ ᱠᱟᱹᱢᱤ ᱟᱠᱟᱫ ᱥᱮ, ᱫᱚᱢᱮᱧ ᱠᱟᱹᱢᱤ ᱜᱚᱫ ᱟᱠᱟᱫᱼᱟ, ᱛᱤ ᱠᱚ ᱦᱟᱹᱥᱩᱧ ᱠᱟᱱᱟ, ᱰᱟᱸᱰᱟ ᱠᱚ ᱦᱟᱹᱥᱩᱧ ᱠᱟᱱᱟ, ᱚᱱᱟ ᱠᱷᱟᱹᱛᱤᱨ ᱛᱮ ᱟᱭᱳᱧ ᱢᱮᱛᱟᱭ ᱠᱟᱱᱟ, "ᱫᱚ ᱞᱟᱹᱰᱩ ᱠᱟᱹᱴᱤᱡ ᱤᱧ ᱡᱚᱢ ᱧᱚᱜᱟ᱾" ᱚᱱᱟᱛᱤᱧ ᱦᱮᱡ ᱟᱠᱟᱱᱟ᱾ ᱫᱚᱠᱟᱱᱤᱭᱟᱹ ᱢᱟ ᱚᱠᱟ ᱥᱮᱱ ᱛᱤᱧ ᱥᱮᱱ ᱟᱠᱟᱱᱟ ᱠᱟᱛᱷᱟ ᱵᱟᱹᱧ ᱵᱟᱲᱟᱭᱟ᱾ ᱦᱟᱯᱮ ᱥᱮ ᱱᱚᱛᱮ ᱨᱚᱯᱚᱲ ᱨᱚᱯᱚᱲ ᱛᱮᱵᱚᱱ ᱥᱮᱱᱚᱜᱼᱟ, ᱯᱟᱞᱮᱱ ᱚᱠᱚᱭ ᱠᱚ ᱧᱮᱞ ᱧᱟᱢ ᱠᱚᱣᱟ᱾ ᱱᱤᱛᱚᱜ ᱫᱚ ᱵᱟᱹᱭ ᱵᱟᱹᱭ ᱛᱮ ᱵᱟᱹᱫᱽ ᱠᱚᱨᱮ ᱠᱷᱚᱱᱟᱜ ᱠᱚ ᱨᱟᱠᱟᱵ ᱦᱮᱡ ᱠᱚᱜᱼᱟ ᱠᱚ᱾ ᱚᱵᱚᱥᱥᱚ ᱚᱠᱚᱭ ᱦᱚᱸ ᱵᱟᱠᱚ ᱧᱮᱞᱚᱜ ᱠᱟᱱ ᱫᱚ, ᱚᱠᱟ ᱪᱟᱵᱟᱭᱮᱱᱟ ᱠᱚ ᱦᱚᱲ ᱠᱚᱫᱚ? ᱚᱠᱟᱨᱮᱢ ᱜᱤᱛᱤᱡ ᱟᱠᱟᱱᱟ? ᱚᱦᱚ, ᱧᱟᱢ ᱜᱚᱫ ᱟᱠᱟᱫ ᱠᱤᱱᱟᱹᱧ ᱵᱟᱨᱭᱟ ᱜᱚᱨᱦᱟᱠ᱾ ᱱᱩᱠᱩ ᱯᱮᱭᱟ ᱜᱚᱨᱦᱟᱠ ᱱᱚᱰᱮ ᱱᱩᱠᱩ᱾ ᱟᱨ ᱟᱫᱚ ᱟᱞᱟᱝ ᱫᱚ ᱠᱟᱹᱢᱤ ᱠᱚᱫᱚ ᱞᱟᱝ ᱪᱟᱵᱟ ᱠᱮᱜᱼᱟ ᱯᱟᱞᱮᱱᱚᱜ᱾ ᱟᱯᱮ ᱯᱮ ᱪᱟᱵᱟ ᱠᱮᱜᱼᱟ, ᱟᱞᱮ ᱞᱮ ᱟᱨᱟᱢᱵᱚᱭᱮᱜᱼᱟ᱾ ᱟᱞᱮ ᱢᱟ ᱛᱮᱦᱮᱧ ᱞᱮ ᱟᱨᱟᱢᱵᱚ ᱠᱮᱜᱼᱟ᱾ ᱠᱩᱲᱤ ᱠᱚ, ᱳᱭ! ᱦᱳᱭ, ᱩᱱᱤ ᱵᱩᱰᱷᱤ ᱚᱱᱮ᱾ ᱵᱩᱰᱷᱤ ᱵᱟᱹᱧ ᱯᱩᱪᱩᱡᱮᱭᱟ᱾ ᱤᱧ ᱴᱷᱮᱱ ᱜᱮ ᱦᱤᱡᱩᱜ ᱠᱟᱱᱟ ᱦᱮᱡ ᱫᱚ᱾ ᱴᱷᱤᱠᱟᱹ ᱫᱟᱲᱮᱭᱟᱢ ᱠᱟᱱ ᱜᱤᱭᱟᱹᱧ᱾ ᱜᱟᱛᱮ ᱠᱚ, ᱟᱨᱦᱚᱸ ᱢᱤᱫᱴᱟᱝ ᱵᱩᱰᱷᱤ ᱛᱟᱵᱚᱱ ᱦᱤᱡᱩᱜ ᱠᱟᱱ ᱜᱮᱭᱟ ᱟᱵᱚ ᱥᱩᱨ ᱜᱮ ᱱᱟᱦᱟᱜ᱾ ᱟᱫᱚ ᱩᱱᱤ ᱥᱟᱞᱟᱜ ᱦᱚᱸᱵᱚᱱ ᱨᱚᱯᱚᱲᱟ ᱱᱟᱦᱟᱜ᱾ ᱦᱟᱯᱮ ᱠᱟᱹᱴᱤᱡ ᱱᱚᱜᱼᱚ ᱱᱚᱰᱮᱱᱟᱜ ᱫᱷᱩᱝᱜᱤᱭᱟᱹ ᱵᱟᱵᱚᱫ ᱛᱮᱧ ᱞᱟᱹᱭ ᱧᱚᱜ ᱟᱯᱮᱭᱟ᱾ ᱟᱨ ᱱᱚᱜᱼᱚ ᱱᱚᱰᱮ ᱱᱟᱦᱟᱜ ᱠᱚ ᱱᱚᱜᱼᱚᱭ ᱩᱱᱤ ᱚᱫᱟ ᱵᱩᱥᱩᱵ ᱠᱚ ᱫᱷᱩᱝᱜᱤᱭᱟᱹ ᱟᱠᱚ ᱠᱟᱱᱟ᱾ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱱᱤᱛᱚᱜ ᱢᱟ ᱥᱚᱠᱛᱚ ᱥᱤᱠᱲᱤᱡ ᱥᱮ ᱱᱚᱛᱮ ᱢᱟ, ᱚᱱᱟ ᱠᱷᱟᱹᱛᱤᱨ ᱛᱮ᱾ ᱚ, ᱦᱟᱯᱮ, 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 ᱢᱚᱱᱮ ᱪᱮᱫᱟᱜ ᱮᱢ ᱵᱟᱹᱲᱤᱡ ᱛᱟᱢᱟ? ᱦᱟᱯᱮ, ᱦᱟᱯᱮ᱾ ᱪᱮᱫᱟᱜ ᱢᱚᱱᱮᱢ ᱵᱟᱹᱲᱤᱡ ᱛᱟᱢᱟ? ᱢᱟ, ᱚᱠᱟ ᱥᱮᱫ ᱮᱢ ᱦᱮᱡ ᱞᱮᱱ ᱛᱟᱦᱮᱸᱫ? ᱢᱟᱥᱮ ᱞᱟᱹᱭ ᱢᱮ᱾ ᱤᱧ ᱫᱚ ᱦᱚᱲᱤᱧ ᱯᱟᱱᱛᱮᱭᱮᱫ ᱠᱚᱣᱟ᱾ ᱚᱠᱚᱭ ᱦᱚᱲᱮᱢ ᱯᱟᱱᱛᱮᱭᱮ ᱠᱟᱱᱟ? ᱡᱟᱶᱟᱭ ᱱᱟ᱾ ᱚᱦᱚ, ᱡᱟᱶᱟᱭᱮᱢ ᱯᱟᱱᱛᱮᱭᱮ ᱠᱟᱱᱟ? ᱦᱳᱭ, ᱡᱟᱶᱟᱭᱤᱧ ᱯᱟᱱᱛᱮᱭᱮᱫ ᱠᱚᱣᱟ᱾ ᱟᱫᱚ ᱱᱚᱰᱮ ᱫᱚ ᱡᱟᱶᱟᱭ ᱞᱮᱠᱟᱱ ᱠᱚᱫᱚ ᱢᱮᱱᱟᱜ ᱠᱚᱛᱮ? ᱯᱟᱪᱮ ᱩᱱᱤ ᱱᱟ ᱜᱟᱛᱨᱮ ᱦᱟᱲᱟᱢ᱾ ᱚᱦᱚ᱾ ᱦᱟᱲᱟᱢ ᱢᱟ ᱟᱢ ᱜᱮ ᱚᱛᱮ ᱯᱟᱱᱛᱮ ᱢᱮᱱᱮ᱾ ᱦᱳᱭ, ᱦᱳᱭ᱾ ᱩᱱᱤ ᱢᱟ ᱠᱚ ᱯᱟᱱᱛᱮ ᱵᱟᱲᱟᱭ ᱜᱮᱭᱟ ᱥᱮ᱾ ᱦᱳᱭ, ᱟᱫᱚ ᱦᱟᱲᱟᱢ ᱫᱚ ᱦᱤᱨᱳ ᱞᱮᱠᱟᱱ ᱦᱟᱲᱟᱢ ᱠᱟᱱᱟᱭ ᱥᱮ, ᱚᱱᱟ ᱠᱷᱟᱹᱛᱤᱨ ᱛᱮᱜᱮ᱾ ᱥᱚᱸᱜᱮᱢ ᱨᱟᱠᱟᱵ ᱠᱤᱫᱤᱧ ᱫᱚ᱾ ᱥᱚᱸᱜᱮ ᱜᱤᱧ ᱨᱟᱠᱟᱵ ᱟᱠᱟᱫ ᱢᱮᱭᱟ, ᱟᱢ ᱫᱚᱧ ᱵᱷᱟᱭᱨᱟᱞ ᱩᱛᱟᱹᱨ ᱢᱮ ᱜᱮᱭᱟ, ᱟᱢ ᱫᱚ ᱦᱟᱲᱟᱢ ᱡᱟᱶᱟᱭᱮᱢ ᱯᱟᱱᱛᱮᱭᱮᱫ ᱠᱚᱫᱚ, ᱟᱢ ᱫᱚᱧ ᱵᱷᱟᱭᱨᱟᱞ ᱩᱛᱟᱹᱨ ᱢᱮ ᱜᱮᱭᱟ, ᱵᱩᱡᱷᱟᱹᱣ? ᱟᱨ ᱟᱪᱪᱷᱟ, ᱟᱪᱪᱷᱟ, ᱦᱟᱯᱮ ᱱᱚᱰᱮ ᱠᱟᱹᱴᱤᱡ ᱚᱰᱤᱭᱮᱱᱥ ᱞᱟᱝ ᱞᱟᱹᱭ ᱟᱠᱚᱣᱟ᱾ ᱟᱪᱪᱷᱟ, ᱦᱟᱯᱮᱭᱟ ᱪᱤᱞᱤ? ᱜᱟᱛᱮ ᱠᱚ, ᱟᱨ ᱱᱩᱭ ᱛᱟᱞᱮ ᱦᱟᱞᱮ 12 ᱵᱚᱪᱷᱚᱨ ᱨᱤᱱᱤᱡ ᱡᱟᱞᱟᱜ ᱢᱟᱞᱟᱜ ᱠᱩᱲᱤ, ᱱᱩᱭ ᱦᱤᱨᱳᱭ ᱯᱟᱱᱛᱮᱭᱮᱫ ᱠᱚᱣᱟ, ᱢᱟ ᱨᱟᱭᱵᱟᱨ ᱧᱚᱜ ᱟᱭ ᱯᱮ᱾ ᱟᱨ ᱥᱟᱢᱟᱝ ᱰᱟᱴᱟ ᱫᱚ ᱦᱚᱞᱟ ᱢᱟᱦᱟᱸᱫᱮᱨ ᱜᱮ ᱪᱚᱣᱟᱜ ᱟᱠᱟᱫ ᱟᱭ ᱠᱟᱛᱷᱟᱱ᱾ ᱦᱮᱸ ᱪᱮ? ᱦᱮᱸ? ᱦᱳᱭ, ᱟᱨ ᱢᱟ ᱵᱚᱭᱚᱥ ᱛᱟᱭ ᱫᱚ 12 ᱵᱚᱨᱥᱚ ᱱᱟᱦᱟᱜ, ᱟᱨ ᱯᱤᱭᱳᱨ ᱰᱟᱺᱜᱩᱣᱟᱹ ᱠᱩᱲᱤ ᱛᱟᱞᱮ ᱱᱩᱭ ᱫᱚ, ᱦᱳᱭ᱾ ᱟᱨ ᱦᱟᱲᱟᱢ ᱫᱚ ᱵᱟᱝᱟ, ᱦᱤᱨᱳ ᱠᱚᱲᱟ ᱱᱩᱭ ᱫᱚ᱾ ᱧᱮᱞ ᱠᱟᱛᱮ ᱨᱟᱭᱵᱟᱨᱟᱭ ᱯᱮ, ᱚᱠᱟ ᱠᱚᱨᱮ ᱢᱮᱱᱟᱜ ᱠᱚ ᱠᱷᱟᱱ ᱟᱯᱮ ᱥᱮᱱ ᱨᱮ, ᱟᱪᱪᱷᱟ, ᱦᱮᱸ? ᱦᱳᱭ, ᱦᱳᱭ, ᱦᱳᱭ᱾ ᱤᱱᱟᱹ ᱠᱟᱛᱷᱟ ᱜᱮᱛᱚ, ᱪᱟᱵᱟ ᱠᱩᱥᱤ? ᱚᱠᱟᱨᱮᱱ? ᱱᱩᱠᱩ? ᱦᱳᱭ᱾ ᱱᱩᱠᱩ ᱫᱚ ᱟᱵᱚ ᱱᱚᱣᱟ ᱤᱱᱰᱤᱭᱟ ᱵᱷᱤᱛᱨᱤ ᱨᱮᱱ ᱜᱮ᱾ ᱟᱪᱪᱷᱟ᱾ ᱦᱳᱭ, ᱟᱵᱚ ᱤᱱᱰᱤᱭᱟ ᱵᱷᱤᱛᱨᱤ ᱨᱮᱱ ᱜᱮ᱾ ᱟᱨ ᱡᱟᱦᱟᱸ ᱠᱚᱨᱮᱱ ᱫᱚ ᱵᱟᱝᱟ᱾ ᱦᱩᱭ ᱛᱚ ᱟᱨᱦᱚᱸ ᱦᱩᱭ ᱫᱟᱲᱮᱭᱟᱜᱼᱟ ᱠᱚ, ᱤᱱᱰᱤᱭᱟ ᱵᱟᱨᱦᱮ ᱨᱮᱱ ᱦᱚᱸ ᱢᱮᱱᱟᱜ ᱟᱠᱟᱫ ᱠᱚᱜᱮᱭᱟ᱾ ᱯᱮᱭᱟ ᱠᱟᱴᱟ᱾ ᱯᱮᱭᱟ ᱠᱟᱴᱟ? ᱦᱳᱭ᱾ ᱦᱳᱭ, ᱱᱚᱜᱼᱚᱭ ᱱᱟᱦᱟᱜ ᱱᱩᱭ ᱫᱚ, ᱟᱫᱚ 12 ᱵᱚᱪᱷᱚᱨ ᱠᱩᱲᱤ ᱫᱚ ᱯᱮᱭᱟ ᱠᱟᱴᱟ ᱛᱮᱜᱮ ᱛᱟᱲᱟᱢᱟᱭ ᱵᱟᱝᱠᱷᱟᱱ᱾ ᱟᱫᱚ ᱱᱟᱦᱟᱜ ᱡᱟᱶᱟᱭ ᱢᱮᱭᱟ ᱵᱚᱱ ᱫᱚᱞ ᱵᱟᱫᱚᱞ ᱟᱛᱮ, ᱦᱳᱭ᱾ ᱫᱚᱞ ᱵᱟᱫᱚᱞ ᱟᱛᱮ᱾ ᱦᱳᱭ᱾ ᱯᱟᱨᱣᱟ ᱢᱟ ᱤᱧ ᱧᱮᱞ ᱛᱮᱠᱚ ᱵᱚᱛᱚᱨ ᱮᱱᱟ, ᱦᱟᱯᱮᱧ ᱫᱮᱠᱷᱟᱣ ᱟᱯᱮ ᱠᱟᱱᱟ᱾ ᱠᱟᱹᱢᱤ ᱵᱟᱠᱚ ᱦᱮᱡ ᱟᱠᱟᱱᱟ? ᱱᱩᱠᱩ ᱱᱚᱰᱮ ᱢᱟᱨᱟᱝᱵᱟ ᱛᱟᱠᱚ ᱫᱚ ᱯᱟᱨᱣᱟ ᱠᱚ ᱟᱹᱥᱩᱞ ᱟᱠᱟᱫ ᱠᱚᱣᱟ᱾ ᱢᱟᱨᱟᱝᱵᱟ ᱛᱟᱠᱚ ᱠᱟᱠᱟ ᱛᱟᱠᱚ ᱢᱮᱥᱟ ᱠᱟᱛᱮ ᱜᱮ ᱟᱠᱚᱨᱮᱱ ᱯᱟᱨᱣᱟ ᱜᱮ ᱩᱱᱠᱩ ᱠᱚ ᱟᱹᱥᱩᱞ ᱟᱠᱟᱫ ᱠᱚᱣᱟ ᱠᱚ᱾ ᱥᱮ ᱪᱤᱞᱤ ᱥᱮᱴᱮᱨ ᱮᱱᱟᱭ? ᱩᱱᱠᱩ᱾ ᱟᱨ ᱱᱚᱰᱮ ᱢᱟᱨᱟᱝᱵᱟ ᱛᱟᱠᱚ ᱢᱟ ᱱᱚᱰᱮ ᱴᱷᱤᱠᱟᱹᱭᱮᱫᱼᱟ ᱯᱮ ᱥᱮ ᱱᱚᱣᱟ ᱚᱲᱟᱜ ᱢᱤᱫ ᱫᱤᱱᱤᱧ ᱫᱮᱠᱷᱟᱣᱟᱫ ᱯᱮ ᱛᱟᱦᱮᱸᱫ ᱫᱚ? ᱚᱸᱰᱮ ᱜᱤᱧ ᱦᱮᱡ ᱟᱠᱟᱱᱟ ᱟᱨ ᱵᱟᱹᱱᱩᱜ ᱟᱠᱟᱫ ᱠᱚᱣᱟ᱾ ᱱᱚᱜᱼᱚᱭ ᱱᱩᱠᱩ ᱦᱚᱸ ᱵᱟᱹᱫᱽ ᱠᱟᱹᱢᱤ ᱜᱮᱠᱚ ᱪᱟᱞᱟᱣ ᱟᱠᱟᱱᱟ, ᱟᱹᱣᱨᱤ ᱠᱚ ᱦᱤᱡᱩᱜ ᱟᱠᱚ᱾ ᱚᱲᱟᱜ ᱠᱚᱠᱚ ᱪᱟᱹᱵᱷᱤ ᱵᱟᱲᱟ ᱟᱠᱟᱫ ᱜᱮᱭᱟ ᱠᱚ, ᱥᱤᱧ ᱵᱟᱲᱟ ᱟᱠᱟᱫ ᱠᱚ᱾ ᱱᱚᱛᱮ ᱦᱚᱸ ᱵᱟᱹᱱᱩᱜ ᱟᱠᱟᱫ ᱠᱚᱜᱮᱭᱟ᱾ ᱪᱚᱞᱚ, ᱱᱤᱛᱚᱜ ᱫᱚᱵᱚᱱ ᱨᱩᱣᱟᱹᱲᱟ ᱟᱵᱚ ᱦᱚᱸ ᱵᱟᱹᱭ ᱵᱟᱹᱭ ᱛᱮ᱾ ᱱᱚᱜᱼᱚᱭ ᱧᱩᱛ ᱤᱫᱤᱭᱮᱱᱟ᱾ ᱫᱚᱠᱟᱱ ᱜᱟᱯᱟ ᱫᱚ ᱱᱟᱦᱟᱜ ᱛᱟᱵᱚᱱ ᱟᱹᱰᱤ ᱤᱱᱴᱟᱨᱮᱥᱴᱤᱝ ᱵᱷᱤᱰᱤᱭᱳ ᱦᱤᱡᱩᱜᱼᱟ, ᱪᱮᱫᱟᱜ ᱥᱮ ᱦᱟᱛᱚᱢ ᱠᱩᱢᱟᱹᱝ ᱵᱟᱨ ᱦᱚᱲ ᱠᱤᱱ ᱦᱤᱡᱩᱜ ᱠᱟᱱᱟ, ᱢᱩᱞᱤᱭᱟᱹ ᱠᱟᱜ ᱠᱤᱱᱟᱞᱮ᱾ ᱟᱨ ᱤᱧ ᱟᱨ ᱟᱭᱳ ᱥᱮᱱᱚᱜ ᱞᱤᱧ ᱱᱟᱦᱟᱜ᱾ ᱵᱟᱵᱟ ᱫᱚ ᱩᱱᱤ ᱫᱚ ᱵᱟᱭ ᱵᱟᱲᱟᱭᱟ, ᱨᱚᱦᱚᱭ ᱛᱩᱛᱩᱫ ᱫᱚ ᱵᱟᱭ ᱵᱟᱲᱟᱭᱟ ᱩᱱᱤ ᱫᱚ᱾ ᱟᱨ ᱢᱤᱫᱴᱮᱱ ᱢᱚᱡᱟ ᱠᱟᱛᱷᱟ ᱦᱚᱸ ᱪᱮ, ᱦᱮᱸ, ᱟᱹᱞᱤᱧ ᱢᱟ ᱛᱚᱲᱟ ᱞᱤᱧ ᱛᱩᱫᱮᱜᱼᱟ ᱞᱤᱧ, ᱱᱟᱯᱟᱭ ᱛᱩᱫᱮᱜᱼᱟ ᱞᱤᱧ, ᱵᱟᱵᱟ ᱫᱚ ᱠᱷᱟᱹᱞᱤ ᱠᱷᱟᱥ ᱥᱮᱱᱚᱜ ᱠᱟᱱᱟᱭ ᱟᱨ ᱨᱚᱦᱮᱫ ᱵᱟᱲᱟ ᱦᱚᱴᱚ ᱠᱟᱹᱞᱤᱧ ᱠᱟᱱᱟᱭ ᱟᱨ ᱦᱤᱡᱩᱜ ᱠᱟᱱᱟᱭ᱾ ᱪᱮᱫ ᱩᱱᱤ ᱫᱚ ᱢᱟᱱᱮ ᱪᱮᱫ ᱤᱧ ᱞᱟᱹᱭᱟ, ᱢᱟᱱᱮ ᱚᱱᱠᱟ ᱥᱤᱨᱤᱭᱟᱥᱞᱤ ᱫᱚ ᱵᱟᱝ, ᱩᱱᱤ ᱫᱚ ᱵᱩᱞ ᱟᱠᱟᱱᱟᱭ ᱥᱮ, ᱚᱱᱟ ᱠᱷᱟᱹᱛᱤᱨ ᱛᱮ ᱠᱷᱟᱹᱞᱤ ᱚᱲᱟᱜ ᱨᱮ ᱯᱷᱟᱸᱠᱟ ᱜᱮᱭᱟᱭ, ᱚᱠᱚᱭ ᱦᱚᱸ ᱵᱟᱝ ᱧᱟᱢᱮᱫ ᱠᱚᱣᱟᱭ᱾ ᱟᱨ ᱚᱠᱚᱭᱮ ᱨᱚᱦᱮᱫ ᱮᱭᱟ? ᱟᱭᱳ ᱢᱟ ᱵᱟᱹᱱᱩᱜ, ᱟᱭᱳ ᱛᱟᱦᱮᱸ ᱠᱚᱜ ᱠᱷᱟᱱ ᱫᱚ ᱟᱭᱳ ᱜᱚᱡᱚᱨ ᱜᱚᱡᱚᱨ ᱮᱭᱟᱭ ᱦᱩᱱᱟᱹᱝ᱾ ᱟᱫᱚ ᱟᱹᱞᱤᱧ ᱢᱟ ᱛᱚᱲᱟ ᱞᱤᱧ ᱛᱩᱫᱮᱫ ᱠᱷᱟᱱ ᱫᱚ ᱚᱲᱟᱜ ᱦᱤᱡᱩᱜ ᱠᱟᱱᱟᱭ, ᱪᱮᱫ ᱠᱚ ᱪᱤᱠᱟᱹᱭᱮᱫᱼᱟ ᱛᱟᱨ, ᱟᱨ ᱚᱲᱟᱜ ᱠᱷᱚᱱᱟᱜ ᱥᱮᱱᱚᱜ ᱠᱟᱱᱟᱭ ᱠᱤᱥᱟᱹᱬ ᱞᱮᱠᱟ᱾ ᱟᱹᱞᱤᱧ ᱚᱸᱰᱮ ᱧᱮᱞ ᱵᱟᱲᱟᱭᱮᱫ ᱞᱤᱧᱟ, ᱤᱧ ᱫᱚ ᱵᱟᱭ ᱨᱚᱦᱮᱫ ᱤᱧ ᱠᱟᱱᱟ, ᱟᱭᱳ ᱜᱮ ᱪᱮᱫ ᱠᱚᱪᱚ ᱨᱚᱦᱮᱫ ᱵᱟᱲᱟ ᱦᱚᱴᱚᱭᱟ ᱟᱨ ᱦᱤᱡᱩᱜᱼᱟᱭ᱾ ᱢᱟᱱᱮ ᱵᱩᱫᱷᱤ ᱜᱟᱜᱟᱭ ᱚᱸᱰᱮ, ᱟᱭᱳ ᱵᱟᱝ ᱠᱩᱥᱤᱜᱼᱟᱭ, ᱟᱭᱳ ᱢᱮᱱ ᱨᱩᱣᱟᱹᱲᱟ, ᱢᱮᱱᱠᱷᱟᱱ ᱫᱚ ᱟᱨᱦᱚᱸ ᱦᱮᱡ ᱨᱩᱣᱟᱹᱲᱚᱜᱼᱟᱭ, ᱚᱱᱮ ᱚᱱᱠᱟ ᱠᱟᱛᱷᱟ᱾